ᱱᱚᱰᱮ ᱢᱟᱰᱣᱟ ᱢᱮᱱᱟᱜᱼᱟ ᱟᱨ ᱱᱚᱰᱮ ᱢᱟᱰᱣᱟ ᱠᱟᱱᱟ ᱟᱨ ᱱᱚᱜᱼᱚᱭ ᱯᱮ ᱧᱮᱞᱮᱫ ᱠᱟᱱᱟ ᱱᱚᱰᱮ ᱫᱟᱹᱣᱲᱟᱹ ᱠᱟᱱᱟ ᱟᱨ ᱫᱟᱹᱣᱲᱟᱹ ᱢᱮᱱᱟᱜᱼᱟ ᱱᱚᱰᱮ ᱫᱚ ᱟᱨ ᱢᱟᱛᱠᱚᱢ ᱠᱷᱩᱱᱴᱤ ᱦᱚᱸ ᱱᱚᱜᱼᱚᱭ ᱢᱮᱱᱟᱜᱼᱟ᱾ ᱟᱨ ᱱᱚᱰᱮ ᱜᱮ ᱟᱹᱭᱩᱵ ᱵᱟᱯᱞᱟ ᱦᱩᱭᱱᱟ, ᱥᱤᱸᱫᱽᱨᱟᱹ ᱫᱟᱱ ᱧᱤᱫᱟᱹ ᱦᱩᱭ ᱠᱟᱱᱟ᱾ ᱟᱨ ᱧᱤᱫᱟᱹ ᱦᱩᱭᱮᱱ ᱠᱷᱟᱡ ᱱᱤᱛᱚᱜ ᱫᱚ, ᱛᱮᱦᱮᱧ ᱫᱚ ᱱᱚᱜᱼᱚᱭ ᱱᱤᱛᱚᱜ ᱜᱩᱰᱤ ᱪᱩᱢᱟᱹᱲᱟ ᱦᱩᱭᱩᱜ ᱠᱟᱱᱟ, ᱢᱮᱱᱠᱷᱟᱱ ᱱᱚᱰᱮ ᱢᱟᱰᱣᱟ ᱢᱮᱱᱟᱜᱼᱟ, ᱢᱮᱱᱠᱷᱟᱱ ᱱᱚᱰᱮ ᱯᱩᱨᱟᱹ ᱱᱤᱥᱩᱱ ᱜᱮᱭᱟ, ᱪᱤᱞᱤ ᱦᱚᱸ ᱵᱟᱹᱱᱩᱜ ᱠᱚᱣᱟ᱾ ᱟᱨ ᱫᱟᱹᱣᱲᱟᱹ ᱦᱚᱸ ᱚᱱᱠᱟ ᱜᱮ ᱢᱮᱱᱟᱜᱼᱟ᱾ ᱟᱨ ᱜᱤᱰᱤ ᱪᱩᱢᱟᱹᱲᱟ ᱦᱩᱭᱩᱜ ᱠᱟᱱᱟ, ᱟᱨ ᱢᱮᱱᱠᱷᱟᱱ ᱜᱤᱰᱤ ᱪᱩᱢᱟᱹᱲᱟ ᱚᱠᱟᱨᱮ ᱦᱩᱭᱩᱜ ᱠᱟᱱᱟ, ᱚᱱᱟ ᱟᱯᱮ ᱧᱮᱞ ᱦᱚᱪᱚ ᱯᱮᱭᱟ᱾ ᱫᱮᱞᱟ᱾ ᱠᱩᱦᱱᱤ ᱤᱫᱤ ᱢᱚᱬᱮ ᱵᱩᱨᱩ ᱯᱟᱨᱚᱢ ᱛᱮ ᱢᱟᱹᱭ ᱫᱚᱭ ᱨᱩᱣᱟᱹᱲ ᱥᱮ ᱵᱟᱭ ᱨᱩᱣᱟᱹᱲ, ᱢᱟᱹᱭ ᱫᱚᱭ ᱨᱩᱣᱟᱹᱲ ᱥᱮ ᱵᱟᱭ ᱨᱩᱣᱟᱹᱲᱟ᱾ ᱚᱠᱟ ᱵᱷᱤᱰᱤᱭᱳ ᱯᱷᱩᱴᱮᱡᱽ ᱯᱮ ᱧᱮᱞ ᱠᱮᱫᱟ, ᱚᱱᱟ ᱵᱷᱤᱰᱤᱭᱳ ᱯᱷᱩᱴᱮᱡᱽ ᱨᱮ ᱚᱠᱟ ᱫᱚ ᱫᱟᱹᱣᱲᱟᱹ ᱢᱮᱱᱟᱜᱼᱟ ᱟᱨ ᱥᱟᱶᱛᱮ ᱚᱸᱰᱮ ᱥᱟᱨᱡᱚᱢ ᱠᱷᱩᱱᱴᱤ ᱢᱮᱱᱟᱜᱼᱟ᱾ ᱛᱮᱦᱮᱧ ᱱᱚᱣᱟ ᱵᱟᱵᱚᱛ ᱜᱮ ᱤᱧ ᱪᱟᱨᱪᱟᱭᱟ᱾ ᱱᱚᱣᱟ ᱵᱷᱤᱰᱤᱭᱳ ᱯᱷᱩᱴᱮᱡᱽ ᱫᱚ ᱢᱩᱨᱜᱟᱵᱟᱱᱤ ᱟᱛᱳ ᱨᱮᱭᱟᱜ ᱠᱟᱱᱟ᱾ ᱟᱨ ᱢᱩᱨᱜᱟᱵᱟᱱᱤ ᱟᱛᱳ ᱫᱚ ᱚᱠᱟ ᱵᱟᱹᱨᱭᱟᱹ ᱯᱨᱚᱠᱷᱚᱸᱰ ᱨᱮ ᱢᱮᱱᱟᱜᱼᱟ ᱟᱨ ᱡᱮᱞᱟ ᱫᱚ ᱥᱟᱦᱮᱵᱽᱜᱚᱸᱡᱽ ᱡᱮᱞᱟ ᱯᱟᱲᱟᱜ ᱠᱟᱱᱟ᱾ ᱟᱨ ᱱᱚᱣᱟ ᱚᱠᱟ ᱯᱮ ᱧᱮᱞ ᱠᱮᱫᱟ ᱡᱮ ᱚᱸᱰᱮ ᱚᱱᱟ ᱵᱟᱯᱞᱟ ᱨᱮ ᱚᱠᱟ ᱫᱚ ᱜᱤᱰᱤ ᱪᱩᱢᱟᱹᱲᱟ ᱦᱩᱭᱩᱜ ᱠᱟᱱᱟ, ᱛᱚ ᱜᱤᱰᱤ ᱪᱩᱢᱟᱹᱲᱟ ᱫᱚ ᱚᱠᱟ ᱢᱟᱰᱣᱟ ᱞᱟᱛᱟᱨ ᱨᱮ ᱵᱟᱝ ᱚᱨᱟᱢ ᱠᱟᱛᱮᱫ ᱥᱮ ᱵᱟᱝ ᱦᱩᱭ ᱦᱚᱪᱚ ᱠᱟᱛᱮᱫ, ᱚᱱᱟ ᱫᱚ ᱮᱴᱟᱜ ᱡᱟᱭᱜᱟ ᱨᱮ ᱱᱚᱣᱟ ᱜᱤᱰᱤ ᱪᱩᱢᱟᱹᱲᱟ ᱦᱩᱭᱩᱜ ᱠᱟᱱᱟ᱾ ᱟᱨ ᱚᱸᱰᱮ ᱫᱚ ᱚᱠᱟ ᱫᱟᱹᱣᱲᱟᱹ ᱠᱚ ᱫᱚᱦᱚ ᱠᱟᱫᱟ, ᱥᱟᱹᱜᱩᱱ ᱴᱷᱤᱞᱤ ᱢᱮᱱᱟᱜᱼᱟ, ᱟᱨ ᱚᱠᱟ ᱫᱚ ᱥᱟᱨᱡᱚᱢ ᱠᱷᱩᱱᱴᱤ ᱚᱸᱰᱮ ᱧᱮᱞᱚᱜ ᱠᱟᱱᱟ᱾ ᱢᱮᱱᱠᱷᱟᱱ ᱱᱚᱣᱟ ᱚᱠᱟ ᱚᱸᱰᱮ ᱠᱚ ᱠᱟᱹᱢᱤ ᱠᱮᱫᱟ, ᱚᱠᱟ ᱜᱤᱰᱤ ᱪᱩᱢᱟᱹᱲᱟ ᱮᱴᱟᱜ ᱡᱟᱭᱜᱟ ᱨᱮ, ᱟᱨ ᱱᱤᱛᱚᱜ ᱟᱜ ᱡᱩᱜᱽ ᱨᱮ ᱱᱚᱝᱠᱟ ᱧᱮᱞᱚᱜ ᱠᱟᱱᱟ, ᱚᱠᱟ ᱥᱟᱱᱛᱟᱞ ᱥᱚᱢᱟᱡᱽ ᱨᱮᱭᱟᱜ ᱚᱠᱟ ᱱᱤᱭᱚᱢ ᱟᱹᱨᱤ ᱠᱟᱱᱟ, ᱱᱚᱣᱟ ᱟᱹᱨᱤ ᱪᱟᱹᱞᱤ ᱵᱟᱹᱭ ᱵᱟᱹᱭ ᱛᱮ ᱮᱴᱟᱜ ᱥᱮᱫ ᱠᱚ ᱥᱚᱰᱟᱭᱮᱫ ᱠᱟᱱᱟ ᱥᱮ ᱮᱴᱟᱜ ᱥᱮᱫ ᱠᱚ ᱤᱫᱤᱭᱮᱫ ᱠᱟᱱᱟ᱾ ᱟᱨ ᱱᱚᱣᱟ ᱨᱮᱱ ᱚᱱᱠᱟᱱ ᱵᱩᱫ ᱵᱟᱛᱞᱟᱣ ᱥᱮ ᱚᱱᱠᱟᱱ ᱠᱟᱹᱢᱤ ᱦᱚᱲ ᱚᱠᱚᱭ ᱱᱚᱝᱠᱟ ᱵᱩᱫ ᱵᱟᱛᱞᱟᱣ ᱠᱚ ᱠᱟᱱᱟ ᱟᱨ ᱪᱮᱫᱟᱜ ᱠᱚ ᱱᱚᱝᱠᱟᱭᱮᱫ ᱠᱟᱱᱟ? ᱢᱮᱱᱠᱷᱟᱱ ᱚᱠᱟ ᱢᱟᱰᱣᱟ ᱠᱟᱱᱟ, ᱢᱟᱰᱣᱟ ᱞᱟᱛᱟᱨ ᱨᱮ ᱜᱤᱰᱤ ᱪᱩᱢᱟᱹᱲᱟ ᱦᱩᱭᱩᱜ ᱡᱟᱹᱨᱩᱲ ᱠᱟᱱᱟ᱾ ᱢᱮᱱᱠᱷᱟᱱ ᱚᱱᱟ ᱜᱤᱰᱤ ᱪᱩᱢᱟᱹᱲᱟ ᱢᱟᱰᱣᱟ ᱞᱟᱛᱟᱨ ᱨᱮ ᱵᱟᱝ ᱠᱟᱛᱮ ᱚᱠᱟ ᱫᱚ ᱮᱴᱟᱜ ᱡᱟᱭᱜᱟ ᱨᱮ ᱱᱚᱣᱟ ᱜᱤᱰᱤ ᱪᱩᱢᱟᱹᱲᱟ ᱦᱩᱭᱩᱜ ᱠᱟᱱᱟ᱾ ᱟᱨ ᱱᱚᱣᱟ ᱞᱮᱠᱟᱛᱮ ᱪᱮᱫ ᱥᱟᱱᱛᱟᱞ ᱥᱚᱢᱟᱡᱽ ᱨᱮ ᱵᱟᱹᱲᱤᱡᱟᱜ ᱵᱚᱞᱚᱜ ᱠᱟᱱᱟ, ᱱᱚᱣᱟ ᱞᱮᱠᱟᱛᱮ ᱛᱟᱭᱚᱢ ᱵᱤᱫᱟᱹᱞ ᱨᱮᱱ ᱦᱚᱲ ᱱᱚᱣᱟ ᱠᱚ ᱧᱮᱞᱛᱮ ᱱᱚᱝᱠᱟ ᱠᱚ ᱮᱦᱚᱵᱟ, ᱩᱱᱠᱩ ᱦᱚᱸ ᱢᱟᱰᱣᱟ ᱞᱟᱛᱟᱨ ᱨᱮ ᱵᱟᱝ ᱜᱤᱰᱤ ᱪᱩᱢᱟᱹᱲᱟ ᱠᱟᱛᱮᱫ ᱮᱴᱟᱜ ᱡᱟᱭᱜᱟ ᱨᱮ ᱟᱨ ᱱᱚᱝᱠᱟ ᱥᱮᱨᱮᱧ ᱨᱟᱹᱥᱠᱟᱹ ᱨᱚᱢᱚᱡᱽ ᱞᱟᱹᱜᱤᱫ ᱚᱠᱟ ᱫᱚ ᱥᱟᱱᱛᱟᱞ ᱥᱚᱢᱟᱡᱽ ᱨᱮᱭᱟᱜ ᱚᱠᱟ ᱱᱤᱭᱚᱢ ᱱᱤᱛᱤ ᱠᱟᱱᱟ ᱥᱮ ᱠᱟᱥᱴᱚᱢᱟᱨᱤ ᱞᱚ ᱥᱮ ᱚᱠᱟ ᱯᱨᱚᱛᱷᱟ ᱠᱟᱱᱟ, ᱱᱚᱣᱟ ᱯᱨᱚᱛᱷᱟ ᱫᱚ ᱵᱟᱹᱭ ᱵᱟᱹᱭ ᱛᱮ ᱮᱴᱟᱜ ᱥᱮᱫ ᱠᱚ ᱞᱟᱜᱟ ᱜᱷᱟᱸᱡᱮᱲᱮᱫ ᱠᱟᱱᱟ᱾ ᱟᱨ ᱱᱚᱝᱠᱟᱱ ᱠᱚ ᱦᱚᱲ ᱥᱮ ᱱᱩᱠᱩ ᱠᱚ ᱦᱚᱲ ᱚᱠᱚᱭ ᱫᱟᱵᱟᱣ ᱠᱚᱣᱟ, ᱚᱠᱚᱭ ᱢᱮᱛᱟ ᱠᱚᱣᱟ ᱡᱮ ᱱᱚᱝᱠᱟ ᱵᱟᱝ ᱦᱩᱭᱩᱜ ᱡᱟᱹᱨᱩᱲ ᱠᱟᱱᱟ? ᱢᱮᱱᱠᱷᱟᱱ ᱱᱚᱣᱟ ᱫᱚ ᱡᱚᱛᱚ ᱠᱷᱚᱡ ᱟᱥᱚᱞ ᱜᱩᱸᱰᱟ ᱥᱮ ᱟᱥᱚᱞ ᱵᱷᱩᱞ ᱫᱚ ᱚᱱᱟ ᱟᱛᱳ ᱨᱮᱱ ᱞᱮᱠᱷᱟ ᱡᱚᱱᱟ, ᱡᱚᱜᱽ ᱢᱟᱹᱡᱷᱤ, ᱢᱟᱹᱡᱷᱤ ᱵᱟᱵᱟ ᱥᱟᱶᱛᱮ ᱛᱤᱱᱟᱹᱜ ᱞᱮᱠᱷᱟ ᱦᱚᱲ ᱢᱮᱱᱟᱜ ᱠᱚᱣᱟ, ᱩᱱᱠᱩ ᱦᱚᱸ ᱱᱚᱣᱟ ᱨᱚᱲ ᱨᱮᱭᱟᱜ ᱫᱟᱭᱤᱠ ᱠᱟᱱ ᱛᱟᱠᱚᱣᱟ ᱡᱮ ᱱᱚᱝᱠᱟ ᱫᱚ ᱥᱟᱱᱛᱟᱞ ᱥᱚᱢᱟᱡᱽ ᱨᱮ ᱵᱟᱝ ᱠᱟᱱᱟ᱾ ᱟᱨ ᱱᱚᱣᱟ ᱫᱚ ᱪᱮᱫ ᱞᱮᱠᱟ ᱯᱮ ᱮᱦᱚᱵ ᱠᱟᱫᱟ? ᱱᱚᱣᱟ ᱫᱚ ᱱᱟᱣᱟ ᱜᱮ ᱱᱚᱝᱠᱟᱱᱟᱜ ᱱᱤᱭᱚᱢ ᱠᱟᱹᱱᱩᱱ ᱯᱮ ᱟᱹᱜᱩᱭᱮᱫ ᱠᱟᱱᱟ ᱥᱟᱱᱛᱟᱞ ᱥᱚᱢᱟᱡᱽ ᱨᱮ᱾ ᱱᱚᱣᱟ ᱠᱚᱦᱚᱸ ᱚᱸᱰᱮ ᱨᱚᱲ ᱡᱟᱹᱨᱩᱲ ᱠᱟᱱᱟ, ᱥᱮ ᱚᱱᱠᱟ ᱞᱮᱠᱟᱛᱮ ᱚᱱᱠᱟ ᱫᱚ ᱵᱟᱝ ᱪᱤᱠᱟ ᱡᱟᱹᱨᱩᱲ ᱠᱟᱱᱟ᱾ ᱮᱱᱛᱮ ᱚᱠᱟ ᱢᱟᱰᱣᱟ ᱞᱟᱛᱟᱨ ᱨᱮ ᱜᱤᱰᱤ ᱪᱩᱢᱟᱹᱲᱟ ᱨᱮᱭᱟᱜ ᱱᱤᱭᱚᱢ ᱠᱟᱱᱟ, ᱟᱨ ᱚᱸᱰᱮ ᱵᱟᱝ ᱠᱟᱛᱮ ᱮᱴᱟᱜ ᱥᱮᱫ ᱨᱮ, ᱟᱨ ᱱᱚᱣᱟ ᱞᱮᱠᱟᱨᱮ ᱥᱟᱱᱛᱟᱞ ᱥᱚᱢᱟᱡᱽ ᱨᱮᱭᱟᱜ ᱚᱠᱟ ᱵᱟᱯᱞᱟ ᱵᱤᱦᱟᱹ ᱠᱟᱱᱟ, ᱱᱚᱣᱟ ᱥᱟᱱᱟᱢ ᱢᱚᱦᱚᱨ ᱢᱮᱴᱟᱜ ᱥᱮᱫ ᱪᱟᱞᱟᱜ ᱦᱚᱨᱟ ᱨᱮ ᱢᱮᱱᱟᱜᱼᱟ᱾ ᱟᱨ ᱱᱚᱜᱼᱚᱭ ᱱᱚᱣᱟ ᱜᱮ, ᱱᱚᱣᱟ ᱠᱚ ᱦᱚᱛᱮ ᱛᱮ ᱥᱮ ᱱᱚᱝᱠᱟᱱ ᱠᱚ ᱦᱚᱲ ᱦᱚᱛᱮ ᱛᱮᱜᱮ ᱱᱚᱝᱠᱟ ᱮᱴᱟᱜ ᱥᱮᱫ ᱥᱚᱢᱟᱡᱽ ᱠᱚ ᱞᱟᱜᱟ ᱜᱷᱟᱸᱡᱮᱲᱮᱫ ᱠᱟᱱᱟ᱾ ᱟᱨ ᱱᱩᱠᱩ ᱠᱚ ᱦᱚᱲ ᱫᱚ ᱥᱟᱱᱛᱟᱞ ᱥᱚᱢᱟᱡᱽ ᱢᱚᱦᱚᱨ ᱢᱮᱴᱟᱜ ᱨᱮᱱ ᱟᱥᱚᱞ ᱜᱟᱸᱰᱨᱟ ᱠᱟᱱᱟ ᱠᱚ᱾ ᱪᱮᱫ ᱞᱮᱠᱟ ᱢᱩᱱᱜᱟᱹ ᱫᱟᱨᱮ ᱫᱚ ᱚᱱᱟ ᱵᱷᱤᱛᱨᱤ ᱨᱮᱠᱚ ᱚᱠᱟ ᱠᱚ ᱡᱚᱢᱟ ᱟᱨ ᱚᱠᱟ ᱠᱚ ᱡᱚᱢ ᱠᱟᱛᱮᱫ ᱚᱠᱟ ᱫᱚ ᱚᱱᱟ ᱨᱟᱹᱯᱩᱫᱚᱜᱼᱟ, ᱚᱱᱮ ᱚᱱᱠᱟ ᱜᱮ ᱥᱟᱱᱛᱟᱞ ᱥᱚᱢᱟᱡᱽ ᱨᱮᱱ ᱱᱚᱝᱠᱟ ᱜᱮ ᱱᱚᱝᱠᱟᱱ ᱠᱚ ᱦᱚᱲ ᱦᱚᱛᱮ ᱛᱮᱜᱮ ᱥᱟᱱᱛᱟᱞ ᱥᱚᱢᱟᱡᱽ ᱨᱮᱭᱟᱜ ᱚᱠᱟ ᱟᱭᱢᱟ ᱞᱮᱠᱟᱱᱟᱜ ᱚᱠᱟ ᱱᱤᱭᱚᱢ ᱠᱟᱹᱱᱩᱱ ᱵᱟᱹᱲᱤᱡᱚᱜ ᱦᱚᱨᱟ ᱨᱮ ᱢᱮᱱᱟᱜᱼᱟ᱾ ᱱᱚᱣᱟ ᱵᱷᱤᱰᱤᱭᱳ ᱫᱚ ᱱᱤᱝᱠᱟ ᱜᱮ᱾ ᱢᱟ ᱥᱟᱱᱟᱢ ᱠᱚ ᱡᱚᱦᱟᱨ᱾